ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱥᱟᱨ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱚᱞᱪᱤᱠᱤ ᱟᱠᱷᱚᱨ ᱥᱤᱠᱨᱤᱛᱤ ᱧᱟᱢ ᱚᱠᱛᱮ ᱯᱚᱥᱪᱤᱢ ᱵᱟᱝᱞᱟ ᱨᱮᱱ ᱢᱩᱠᱷᱭᱟᱹ ᱢᱚᱱᱛᱨᱤ ᱚᱠᱚᱭᱮ ᱛᱟᱦᱮᱸ ᱠᱟᱱᱟ? ᱛᱮᱞᱟ, ᱡᱳᱛᱤ ᱵᱚᱥᱩᱭ ᱛᱟᱦᱮᱸ ᱠᱟᱱᱟ᱾ ᱥᱟᱱᱛᱟᱲ ᱚᱱᱚᱞᱤᱭᱟᱹ ᱠᱚ ᱢᱩᱫᱽᱨᱮ ᱚᱠᱚᱭ ᱯᱳᱭᱞᱳ ᱰᱚᱠᱴᱚᱨᱮᱴ ᱩᱯᱟᱫᱷᱤ ᱧᱟᱢ ᱞᱮᱫᱟ? ᱛᱮᱞᱟ, ᱨᱟᱢᱫᱟᱥ ᱴᱩᱰᱩ᱾ ᱟᱹᱫᱤᱵᱟᱹᱥᱤ ᱢᱚᱦᱟᱥᱚᱵᱷᱟ ᱛᱤᱱᱟᱹᱜ ᱥᱟᱞ ᱨᱮ ᱵᱮᱨᱮᱫ ᱞᱮᱱᱟ? ᱛᱮᱞᱟ, 1939 ᱥᱟᱞ ᱨᱮ ᱵᱮᱨᱮᱫ ᱞᱮᱱᱟ᱾ ᱯᱚᱥᱪᱤᱢ ᱵᱟᱝᱞᱟ ᱯᱚᱛᱨᱤᱠᱟ ᱛᱤᱱᱟᱹᱜ ᱥᱟᱞ ᱠᱷᱚᱱ ᱪᱷᱟᱯᱟ ᱥᱚᱫᱚᱨᱚᱜ ᱠᱟᱱᱟ? ᱛᱮᱞᱟ, 1966 ᱥᱟᱞ 1 ᱚᱠᱴᱳᱵᱚᱨ ᱠᱷᱚᱱ᱾ ᱥᱟᱦᱮᱵᱽ ᱠᱚᱵᱤ ᱫᱚ ᱚᱠᱚᱭ ᱠᱚ ᱢᱮᱛᱟᱭ ᱠᱟᱱᱟ? ᱛᱮᱞᱟ, ᱢᱟᱱᱚᱛᱟᱱ ᱦᱚᱨᱚᱯᱨᱚᱥᱟᱫᱽ ᱢᱩᱨᱢᱩ ᱠᱚ ᱢᱮᱛᱟᱭ ᱠᱟᱱᱟ᱾ 1942 ᱥᱟᱞ ᱨᱮ ᱩᱪᱷᱟᱹᱱ ᱵᱤᱫᱩ ᱪᱟᱸᱫᱟᱱ ᱜᱟᱭᱟᱱ ᱯᱩᱛᱷᱤ ᱫᱚ ᱚᱠᱟ ᱦᱚᱨᱚᱯ ᱛᱮ ᱪᱷᱟᱯᱟ ᱟᱠᱟᱱᱟ? ᱛᱮᱞᱟ, ᱩᱲᱤᱥᱥᱟ ᱛᱮ᱾ ᱥᱤᱫᱩ ᱠᱟᱹᱱᱦᱩ ᱤᱱᱴᱟᱨᱱᱮᱥᱱᱟᱞ ᱮᱣᱟᱨᱰ ᱫᱚ ᱚᱠᱚᱭ ᱢᱟᱱᱚᱛᱟᱱᱮ ᱦᱟᱢᱮᱴ ᱞᱮᱫᱟ? ᱛᱮᱞᱟ, ᱠᱩᱥᱚᱞ ᱵᱟᱥᱠᱮ ᱦᱟᱢᱮᱴ ᱞᱮᱫᱼᱟ᱾ ᱥᱟᱱᱛᱟᱞᱤ ᱵᱷᱟᱥᱟ ᱠᱚᱢᱤᱴᱤ ᱫᱚ ᱛᱤᱥ ᱵᱮᱨᱮᱫ ᱞᱮᱱᱟ? ᱛᱮᱞᱟ, 2001 ᱥᱟᱞ 5 ᱢᱮ ᱦᱤᱞᱳᱜ᱾ ᱤᱱᱟᱹ ᱛᱟᱭᱚᱢ 1959 ᱥᱟᱞ ᱨᱮᱱᱟᱝ 7 ᱰᱤᱥᱮᱢᱵᱚᱨ ᱵᱷᱟᱨᱚᱛ ᱫᱤᱥᱚᱢ ᱨᱤᱱᱤᱡ ᱯᱳᱭᱞᱳ ᱯᱨᱚᱫᱷᱟᱱ ᱢᱚᱱᱛᱨᱤ ᱱᱮᱦᱨᱩ ᱥᱟᱢᱟᱝ ᱨᱮ ᱤᱞᱮᱠᱴᱨᱤᱠ ᱥᱩᱭᱤᱪ ᱴᱤᱯᱟᱹᱣ ᱠᱟᱛᱮ ᱫᱚ ᱚᱠᱚᱭ DVC ᱩᱫᱽᱵᱳᱫᱚᱱ ᱞᱮᱫᱟ? ᱛᱮᱞᱟ, ᱵᱩᱫᱷᱱᱤ ᱢᱟᱹᱡᱷᱤ᱾ ᱠᱷᱮᱨᱣᱟᱞ ᱡᱟᱨᱯᱟ ᱯᱚᱛᱨᱤᱠᱟ ᱨᱮᱱ ᱥᱟᱥᱟᱯᱲᱟᱣᱤᱡ ᱫᱚ ᱚᱠᱚᱭᱮ ᱛᱟᱦᱮᱸ ᱠᱟᱱᱟ? ᱛᱮᱞᱟ, ᱜᱩᱨᱩᱫᱟᱥ ᱢᱩᱨᱢᱩ ᱛᱟᱦᱮᱸ ᱠᱟᱱᱟ᱾ ᱚᱱᱚᱞᱤᱭᱟᱹ ᱯᱚᱫᱽᱢᱚᱥᱨᱤ ᱵᱷᱟᱜᱚᱵᱚᱛ ᱢᱩᱨᱢᱩ ᱫᱚ ᱛᱤᱱᱟᱹᱜ ᱥᱟᱞ ᱨᱮᱭ ᱡᱟᱱᱟᱢ ᱞᱮᱱᱟ? ᱛᱮᱞᱟ, 1928 ᱥᱟᱞ 28 ᱯᱷᱮᱵᱽᱨᱩᱣᱟᱨᱤ ᱦᱤᱞᱳᱜ᱾ ᱵᱤᱫᱽᱫᱟᱥᱟᱜᱚᱨ ᱥᱤᱨᱯᱟᱹ ᱫᱚ ᱚᱠᱚᱭ ᱚᱱᱚᱞᱤᱭᱟᱹᱭ ᱦᱟᱢᱮᱴ ᱞᱮᱫᱟ? ᱛᱮᱞᱟ, ᱰᱚᱢᱚᱱ ᱥᱟᱦᱩ ᱥᱚᱢᱤᱨ ᱮ ᱦᱟᱢᱮᱴ ᱞᱮᱫᱟ᱾ ᱦᱚᱲ ᱦᱚᱯᱚᱱ ᱠᱚ ᱚᱠᱚᱭ ᱢᱤᱥᱚᱱᱟᱨᱤ ᱥᱟᱦᱮᱵᱽ ᱦᱚᱲ ᱥᱟᱦᱮᱵᱽ ᱧᱩᱛᱩᱢ ᱛᱮᱠᱚ ᱪᱷᱟᱹᱴᱭᱟᱹᱨ ᱞᱮᱫᱮᱭᱟ? ᱛᱮᱞᱟ, ᱚᱜᱟᱥᱴᱟᱥ ᱮ ᱵᱟᱨᱜ᱾ ᱵᱷᱟᱜᱚᱵᱚᱛ ᱢᱩᱨᱢᱩ ᱫᱚ ᱛᱤᱱᱟᱹᱜ ᱥᱟᱞ ᱨᱮ ᱨᱟᱥᱴᱨᱚᱯᱚᱛᱤ ᱴᱷᱮᱱ ᱠᱷᱚᱱ ᱯᱚᱫᱽᱢᱚᱥᱨᱤ ᱥᱤᱨᱯᱟᱹᱭ ᱟᱛᱟᱝ ᱞᱮᱫᱟ? ᱛᱮᱞᱟ, 1985 ᱥᱟᱞ ᱨᱮ ᱟᱛᱟᱝ ᱞᱮᱫᱟ᱾ ᱦᱚᱲ ᱦᱚᱯᱚᱱ ᱠᱚ ᱚᱠᱚᱭ ᱥᱟᱦᱮᱵᱽ ᱠᱮᱨᱟᱯ ᱥᱟᱦᱮᱵᱽ ᱧᱩᱛᱩᱢ ᱛᱮᱠᱚ ᱪᱷᱟᱹᱴᱭᱟᱹᱨ ᱞᱮᱫᱮᱭᱟ? ᱛᱮᱞᱟ, ᱞᱟᱨᱥ ᱳᱞᱥᱮᱱ ᱥᱠᱨᱮᱯᱥᱴᱨᱩᱰ ᱥᱟᱦᱮᱵᱽ ᱠᱚ ᱧᱩᱛᱩᱢ ᱞᱮᱫᱮᱭᱟ᱾ 1980 ᱥᱟᱞ ᱨᱟᱸᱪᱤ ᱵᱤᱥᱥᱚᱵᱤᱫᱽᱫᱟᱞᱚᱭ ᱨᱮ ᱟᱹᱫᱤᱵᱟᱹᱥᱤ ᱠᱚᱣᱟᱜ ᱵᱷᱟᱥᱟ ᱵᱤᱵᱷᱟᱜᱽ ᱚᱠᱚᱭ ᱦᱚᱛᱮᱡ ᱛᱮ ᱡᱷᱤᱡ ᱞᱮᱱᱟ? ᱛᱮᱞᱟ, ᱰᱚᱠᱴᱚᱨ ᱨᱟᱢᱫᱚᱭᱟᱞ ᱢᱩᱱᱰᱟ ᱦᱚᱛᱮᱡ ᱛᱮ ᱡᱷᱤᱡ ᱞᱮᱱᱟ᱾ ᱠᱳᱞᱠᱟᱛᱟ ᱵᱤᱥᱥᱚᱵᱤᱫᱽᱫᱟᱞᱚᱭ ᱨᱤᱱᱤᱡ ᱯᱟᱹᱦᱤᱞ ᱩᱛᱟᱹᱨ ᱥᱟᱱᱛᱟᱞᱤ ᱵᱤᱰᱟᱹᱣᱤᱡ ᱫᱚ ᱚᱠᱚᱭᱮ ᱛᱟᱦᱮᱸ ᱠᱟᱱᱟ? ᱛᱮᱞᱟ, ᱠᱷᱤᱛᱤᱥ ᱪᱚᱱᱫᱨᱚ ᱵᱚᱨᱢᱚᱱ ᱮ ᱛᱟᱦᱮᱸ ᱠᱟᱱᱟ᱾ ᱠᱷᱮᱨᱣᱟᱞ ᱥᱚᱨᱮᱱᱟᱜ ᱟᱥᱚᱞ ᱧᱩᱛᱩᱢ ᱫᱚ ᱪᱮᱫ ᱠᱟᱱᱟ? ᱛᱮᱞᱟ, ᱠᱟᱞᱤᱯᱚᱫᱚ ᱥᱚᱨᱮᱱ᱾ ᱥᱟᱱᱛᱟᱲᱤ ᱯᱟᱹᱨᱥᱤ ᱦᱚᱠ ᱦᱤᱛ ᱨᱮᱭᱟᱜ ᱤᱨᱟᱹᱞ ᱛᱷᱟᱨ ᱨᱮ ᱥᱮᱞᱮᱫ ᱦᱚᱨᱮ ᱞᱟᱹᱜᱤᱫ ᱛᱤᱥ ᱨᱮᱞ ᱚᱵᱚᱨᱳᱫᱷ ᱦᱩᱭ ᱞᱮᱱᱟ? 25 ᱥᱮᱯᱴᱮᱢᱵᱚᱨ 2000 ᱥᱟᱞ ᱨᱮ ᱦᱩᱭ ᱞᱮᱱᱟ᱾ ᱜᱩᱨᱩ ᱜᱚᱢᱠᱮᱭᱟᱜ ᱚᱠᱟ ᱠᱷᱮᱞᱳᱰ ᱯᱩᱛᱷᱤ ᱨᱮ ᱥᱚᱛ ᱪᱩᱨᱤᱛ ᱨᱮᱭᱟᱜ ᱫᱟᱲᱮᱭ ᱡᱷᱟᱞᱠᱟᱣ ᱨᱟᱠᱟᱵ ᱟᱠᱟᱫᱟ? ᱛᱮᱞᱟ, ᱫᱟᱲᱮ ᱜᱮ ᱫᱷᱚᱱ ᱯᱩᱛᱷᱤ ᱨᱮ᱾ ᱱᱮᱠᱥᱴ ᱠᱚᱥᱪᱮᱱ, ᱵᱟᱵᱩᱞᱟᱞ ᱢᱩᱨᱢᱩ ᱟᱹᱫᱤᱵᱟᱹᱥᱤᱭᱟᱜ ᱚᱞ ᱚᱱᱚᱬᱦᱮ ᱯᱩᱛᱷᱤ ᱨᱮᱭᱟᱜ ᱧᱩᱛᱩᱢ ᱫᱚ ᱪᱮᱫ? ᱛᱮᱞᱟ, ᱠᱚᱭᱚᱜ ᱦᱚᱨ ᱨᱮ᱾ ᱠᱚᱭᱚᱜ ᱦᱚᱨ ᱨᱮ ᱛᱟᱦᱮᱱ ᱵᱷᱮᱱᱛᱟ ᱨᱚᱲ ᱨᱮᱭᱟᱜ ᱢᱮᱱᱮᱛ ᱫᱚ ᱚᱠᱟ ᱠᱟᱱᱟ? ᱛᱮᱞᱟ, ᱟᱸᱥ ᱨᱮ ᱛᱟᱦᱮᱱ᱾ ᱚᱠᱚᱭ ᱫᱚ ᱯᱳᱭᱞᱳ ᱥᱟᱱᱛᱟᱞᱤ ᱚᱞ ᱥᱚᱫᱚᱨ ᱞᱮᱫᱟ? ᱛᱮᱞᱟ, ᱨᱮᱵᱷᱟᱨᱮᱱᱰ E.L. ᱯᱩᱠᱥᱚᱞᱤ᱾ ᱠᱤᱥᱠᱩ ᱨᱟᱯᱟᱡᱽ ᱪᱟᱢᱯᱟᱜᱟᱲ ᱠᱷᱮᱞᱳᱰ ᱯᱚᱛᱚᱵ ᱫᱚ ᱚᱠᱚᱭᱮ ᱚᱞ ᱟᱠᱟᱫᱟ? ᱛᱮᱞᱟ, ᱥᱩᱵᱚᱞ ᱦᱟᱸᱥᱫᱟᱭ ᱚᱞ ᱟᱠᱟᱫᱟ᱾ ᱦᱚᱲ ᱪᱮᱛᱟᱱ ᱦᱚᱲ ᱵᱷᱮᱱᱛᱟ ᱨᱚᱲ ᱨᱮᱭᱟᱜ ᱢᱮᱱᱮᱛ ᱫᱚ ᱪᱮᱫ ᱠᱟᱱᱟ? ᱛᱮᱞᱟ, ᱵᱟᱹᱦᱩ ᱮᱨᱟ᱾ ᱛᱤᱥ ᱠᱷᱚᱱ ᱠᱳᱞᱠᱟᱛᱟ ᱨᱮᱰᱤᱭᱳ ᱥᱮᱱᱴᱟᱨ ᱠᱷᱚᱱ ᱥᱟᱱᱛᱟᱲᱤ ᱟᱠᱷᱲᱟ ᱩᱪᱷᱟᱹᱱ ᱮᱛᱚᱦᱚᱵ ᱟᱠᱟᱱᱟ? ᱛᱮᱞᱟ, 15 ᱟᱜᱚᱥᱴ 1975 ᱥᱟᱞ ᱠᱷᱚᱱ᱾ ᱵᱟᱯᱞᱟ ᱨᱮ ᱡᱚᱜᱽ ᱢᱟᱹᱡᱷᱤ ᱥᱤᱨᱯᱟᱹ ᱫᱚ ᱚᱠᱚᱭᱮ ᱧᱟᱢᱟ? ᱛᱮᱞᱟ, ᱠᱩᱲᱤ ᱯᱟᱦᱴᱟ ᱨᱮᱱ ᱡᱚᱜᱽ ᱢᱟᱹᱡᱷᱤᱭ ᱧᱟᱢᱟ᱾ ᱠᱟᱹᱨᱤ ᱜᱟᱹᱭ ᱛᱚᱣᱟ ᱵᱷᱮᱱᱛᱟ ᱠᱟᱛᱷᱟ ᱨᱮᱭᱟᱜ ᱢᱮᱱᱮᱛ ᱫᱚ ᱪᱮᱫ ᱠᱟᱱᱟ? ᱛᱮᱞᱟ, ᱦᱟᱺᱰᱤ᱾ ᱠᱩᱠᱞᱤ, ᱴᱩᱰᱟᱹᱜ ᱫᱚ ᱛᱤᱱᱟᱹᱜ ᱞᱮᱠᱟᱱᱟ? ᱛᱮᱞᱟ, ᱴᱩᱰᱟᱹᱜ ᱫᱚ ᱵᱟᱨ ᱞᱮᱠᱟᱱᱟ᱾ ᱚᱠᱟ ᱢᱤᱫᱩᱱ ᱨᱮ ᱜᱩᱨᱩ ᱜᱚᱢᱠᱮ ᱚᱞᱪᱤᱠᱤ ᱫᱤᱥᱚᱢ ᱦᱚᱲ ᱥᱟᱢᱟᱝ ᱨᱮ ᱥᱚᱫᱚᱨ ᱞᱮᱫᱟ? ᱛᱮᱞᱟ, ᱪᱮᱢᱮᱱᱡᱩᱲᱤ ᱢᱤᱫᱩᱱ ᱨᱮ᱾ ᱨᱚᱜᱷᱩᱱᱟᱛᱷ ᱢᱩᱨᱢᱩ ᱫᱚ ᱚᱠᱚᱭ ᱯᱚᱱᱰᱤᱛ ᱢᱮᱱᱛᱮ ᱥᱟᱨᱦᱟᱣ ᱞᱮᱫᱮᱭᱟ? ᱛᱮᱞᱟ, ᱡᱚᱭᱯᱟᱞ ᱥᱤᱝ ᱮ ᱥᱟᱨᱦᱟᱣ ᱞᱮᱫᱮᱭᱟ᱾ ᱥᱟᱞ ᱯᱟᱛᱟ ᱰᱟᱭᱱᱤ ᱫᱚ ᱚᱠᱚᱭᱟᱜ ᱚᱞ? ᱛᱮᱞᱟ, ᱵᱟᱵᱩᱞᱟᱞ ᱢᱩᱨᱢᱩᱣᱟᱜ ᱚᱞ᱾ ᱠᱤᱥᱟᱹᱲ ᱥᱮᱛᱟ ᱵᱷᱳᱜ ᱵᱷᱮᱱᱛᱟ ᱨᱚᱲ ᱨᱮᱭᱟᱜ ᱢᱮᱱᱮᱛ ᱫᱚ ᱪᱮᱫ? ᱛᱮᱞᱟ, ᱴᱟᱢᱟᱠ ᱥᱟᱰᱮ᱾ ᱵᱮᱝᱜᱚᱞ ᱴᱟᱭᱜᱟᱨ ᱫᱚ ᱚᱠᱚᱭᱟᱜ ᱵᱟᱦᱱᱟ ᱧᱩᱛᱩᱢ? ᱛᱮᱞᱟ, ᱠᱩᱥᱟᱹᱞ ᱵᱟᱥᱠᱮᱭᱟᱜ᱾ ᱥᱟᱜᱮᱱ ᱥᱟᱠᱟᱢ ᱯᱟᱛᱷᱟᱢ ᱫᱚ ᱚᱠᱟ ᱯᱚᱱᱚᱛ ᱠᱷᱚᱱ ᱩᱪᱷᱟᱹᱱᱚᱜ ᱠᱟᱱ ᱛᱟᱦᱮᱸᱫ? ᱛᱮᱞᱟ, ᱩᱲᱤᱥᱥᱟ ᱯᱚᱱᱚᱛ ᱠᱷᱚᱱ᱾ ᱥᱚᱝᱥᱟᱨ ᱯᱷᱮᱸᱫ ᱜᱟᱭᱟᱱ ᱫᱚ ᱚᱠᱚᱭᱟᱜ ᱟᱨ ᱛᱤᱱᱟᱹᱜ ᱥᱟᱞ ᱨᱮ ᱩᱪᱷᱟᱹᱱ ᱟᱠᱟᱱᱟ? ᱛᱮᱞᱟ, ᱥᱟᱹᱫᱷᱩ ᱨᱟᱢᱪᱟᱸᱫᱽ ᱢᱩᱨᱢᱩᱣᱟᱜ 1982 ᱥᱟᱞ ᱨᱮ ᱩᱪᱷᱟᱹᱱ ᱟᱠᱟᱱᱟ᱾ ᱤᱱᱟᱹ ᱛᱟᱭᱚᱢ ᱯᱚᱥᱪᱤᱢ ᱵᱟᱝᱞᱟ ᱯᱚᱛᱨᱤᱠᱟ ᱛᱤᱱᱟᱹᱜ ᱥᱟᱞ ᱠᱷᱚᱱ ᱪᱷᱟᱯᱟ ᱥᱚᱫᱚᱨᱚᱜ ᱠᱟᱱᱟ? ᱛᱮᱞᱟ, 1 ᱚᱠᱴᱳᱵᱚᱨ 1966 ᱥᱟᱞ ᱠᱷᱚᱱ᱾ ᱠᱳᱞᱠᱟᱛᱟ ᱨᱮ ᱥᱟᱱᱛᱟᱲᱤ ᱮᱠᱟᱰᱮᱢᱤ ᱛᱤᱥ ᱡᱷᱤᱡ ᱞᱮᱱᱟ? ᱛᱮᱞᱟ, 14 ᱢᱟᱨᱪ 1993 ᱥᱟᱞ ᱨᱮ᱾ 2006 ᱥᱟᱞ ᱨᱮ ᱯᱳᱭᱞᱳ ᱵᱤᱨᱥᱟ ᱢᱩᱱᱰᱟ ᱡᱟᱹᱛᱤᱭᱟᱹᱨᱤ ᱥᱤᱨᱯᱟᱹ ᱚᱠᱚᱭ ᱦᱟᱢᱮᱴ ᱞᱮᱫᱟ? ᱛᱮᱞᱟ, ᱥᱚᱯᱚᱱ ᱠᱩᱢᱟᱨ ᱯᱨᱟᱢᱟᱱᱤᱠ ᱮ ᱦᱟᱢᱮᱴ ᱞᱮᱫᱟ᱾ ᱯᱟᱧᱪᱮᱛ ᱵᱩᱨᱩ ᱫᱚ ᱚᱠᱟ ᱫᱤᱥᱚᱢ ᱨᱮ ᱢᱮᱱᱟᱜᱼᱟ? ᱛᱮᱞᱟ, ᱥᱤᱠᱟᱹᱨ ᱫᱤᱥᱚᱢ ᱨᱮ᱾ ᱠᱳᱞᱠᱟᱛᱟ ᱨᱮ ᱥᱤᱫᱩ ᱠᱟᱹᱱᱦᱩ ᱰᱟᱦᱟᱨ ᱢᱮᱱᱛᱮ ᱛᱤᱱᱟᱹᱜ ᱥᱟᱞ ᱨᱮ ᱪᱷᱟᱹᱴᱭᱟᱹᱨ ᱦᱩᱭ ᱟᱠᱟᱱᱟ? ᱛᱮᱞᱟ, 30 ᱡᱩᱱ 1983 ᱥᱟᱞ ᱨᱮ᱾ ᱚᱠᱟ ᱜᱷᱚᱴᱚᱱᱟ ᱠᱷᱟᱹᱛᱤᱨ ᱫᱷᱤᱨᱮᱱᱫᱨᱚᱱᱟᱛᱷ ᱵᱟᱥᱠᱮ ᱟᱭᱟᱜ ᱧᱟᱢᱟᱜ ᱰᱤᱞᱤᱴ ᱩᱯᱟᱫᱷᱤᱭ ᱨᱩᱣᱟᱹᱲ ᱞᱮᱫᱟ? ᱛᱮᱞᱟ, ᱞᱟᱞᱜᱚᱲ ᱥᱟᱱᱛᱟᱲ ᱱᱟᱦᱟᱪᱟᱨ ᱠᱷᱟᱹᱛᱤᱨ᱾ ᱟᱱᱛᱚᱨᱡᱟᱛᱤᱠ ᱵᱷᱟᱥᱟ ᱫᱤᱵᱚᱥ ᱚᱠᱟ ᱫᱤᱱ ᱠᱚ ᱢᱮᱛᱟᱜᱼᱟ? ᱛᱮᱞᱟ, 9 ᱟᱜᱚᱥᱴ᱾ ᱠᱟᱛᱷᱟ ᱵᱟᱰᱚᱦᱤ ᱫᱚ ᱚᱠᱚᱭ ᱠᱟᱱᱟᱭ? ᱛᱮᱞᱟ, ᱨᱩᱯᱪᱟᱸᱫᱽ ᱦᱮᱢᱵᱨᱚᱢ᱾ ᱵᱷᱟᱨᱚᱛ ᱫᱤᱥᱚᱢ ᱯᱟᱹᱨᱥᱤ ᱩᱛᱱᱟᱹᱣ ᱠᱩᱢᱩᱴ ᱨᱮᱭᱟᱜ ᱠᱷᱟᱴᱚ ᱧᱩᱛᱩᱢ ᱫᱚ ᱪᱮᱫ? CIIL᱾ ᱦᱚᱲ ᱦᱚᱯᱚᱱ ᱨᱮᱱ ᱯᱮᱲᱟ ᱥᱟᱱᱛᱟᱲᱤ ᱯᱟᱛᱷᱟᱢ ᱫᱚ ᱚᱠᱟ ᱠᱷᱚᱱ ᱯᱳᱭᱞᱳ ᱪᱷᱟᱯᱟ ᱩᱰᱩᱠ ᱞᱮᱱᱟ? ᱛᱮᱞᱟ, ᱵᱮᱱᱟᱜᱟᱲᱤᱭᱟ ᱢᱤᱥᱚᱱ ᱠᱷᱚᱱ᱾ ᱚᱠᱟ ᱡᱟᱦᱟᱡᱽ ᱟᱛᱮ ᱫᱚ ᱟᱹᱰᱤ ᱧᱩᱛᱩᱢᱟᱱ ᱥᱤᱱᱮᱢᱟ ᱦᱩᱭ ᱞᱮᱱᱟ? ᱛᱮᱞᱟ, ᱴᱟᱭᱴᱟᱱᱤᱠ᱾ ᱞᱟᱹᱴᱩ ᱯᱚᱨᱫᱟ ᱨᱮ ᱚᱠᱟᱴᱟᱜ ᱥᱟᱱᱛᱟᱲᱤ ᱯᱷᱤᱞᱢ ᱯᱳᱭᱞᱳ ᱩᱫᱩᱜ ᱥᱚᱫᱚᱨ ᱞᱮᱱᱟ? ᱛᱮᱞᱟ, ᱪᱟᱸᱫᱚᱞᱤ ᱠᱷᱚᱱ᱾ ᱠᱩᱠᱞᱤ, ᱨᱚᱵᱤᱱᱫᱨᱚᱱᱟᱛᱷ ᱴᱷᱟᱹᱠᱩᱨᱟᱜ ᱜᱤᱛᱟᱧᱡᱚᱞᱤ ᱥᱟᱱᱛᱟᱲᱤ ᱛᱮ ᱪᱮᱫ ᱧᱩᱛᱩᱢ ᱛᱮ ᱛᱚᱨᱡᱚᱢᱟ ᱟᱠᱟᱱᱟ? ᱛᱮᱞᱟ, ᱥᱮᱨᱮᱧ ᱥᱮᱯᱮᱧ ᱧᱩᱛᱩᱢ ᱛᱮ ᱛᱚᱨᱡᱚᱢᱟ ᱟᱠᱟᱱᱟ᱾ ᱯᱚᱥᱪᱤᱢ ᱵᱟᱝᱞᱟ ᱨᱮ ᱯᱳᱭᱞᱳ ᱥᱚᱨᱚᱛ ᱪᱚᱱᱫᱨᱚᱣᱟᱜ ᱢᱚᱦᱮᱥ ᱱᱟᱴᱚᱠ ᱚᱠᱚᱭ ᱥᱟᱱᱛᱟᱲᱤ ᱛᱮ ᱚᱱᱩᱵᱟᱫ ᱞᱮᱫᱟᱭ? ᱛᱮᱞᱟ, ᱦᱚᱨᱚᱯᱨᱚᱥᱟᱫᱽ ᱢᱩᱨᱢᱩ᱾ ᱵᱷᱟᱨᱚᱛ ᱨᱮ ᱯᱳᱭᱞᱳ ᱵᱟᱪᱷᱚᱱ ᱫᱚ ᱚᱠᱟ ᱥᱟᱞ ᱨᱮ ᱦᱩᱭ ᱞᱮᱱᱟ? ᱛᱮᱞᱟ, 1952 ᱥᱟᱞ ᱨᱮ ᱦᱩᱭ ᱞᱮᱱᱟ᱾ ᱵᱷᱟᱨᱚᱛ ᱥᱚᱨᱠᱟᱨᱟᱜ ᱵᱟᱪᱷᱚᱱ ᱫᱚ ᱛᱤᱱᱟᱹᱜ ᱞᱮᱠᱟᱱᱟ? ᱛᱮᱞᱟ, ᱯᱮ ᱞᱮᱠᱟᱱᱟ᱾ ᱱᱮᱠᱥᱴ ᱠᱚᱥᱪᱮᱱ, ᱥᱮᱨᱢᱟᱯᱩᱨᱤ ᱠᱷᱚᱱ ᱡᱟᱞᱟᱯᱩᱨᱤ ᱛᱮ ᱫᱮᱵ ᱫᱮᱵᱟᱞᱳᱠ ᱠᱚ ᱪᱮᱫ ᱛᱮᱠᱚ ᱟᱬᱜᱚᱱ ᱛᱟᱦᱮᱸᱫ? ᱛᱮᱞᱟ, ᱛᱚᱲᱮ ᱥᱩᱛᱟᱹᱢ ᱛᱮᱠᱚ ᱟᱬᱜᱚᱱ ᱛᱟᱦᱮᱸᱫ᱾ ᱯᱤᱞᱪᱩ ᱦᱟᱲᱟᱢ ᱵᱩᱰᱷᱤ ᱨᱮᱱ ᱛᱤᱱᱟᱹᱜ ᱛᱟᱹᱠᱤᱱ ᱜᱤᱫᱽᱨᱟᱹ? ᱛᱮᱞᱟ, ᱮᱭᱟᱭ ᱠᱚᱲᱟ, ᱮᱭᱟᱭ ᱠᱩᱲᱤ᱾ ᱥᱮᱫᱟᱭ ᱡᱩᱜᱽ ᱨᱮ ᱠᱤᱥᱠᱩ ᱠᱚᱫᱚ ᱪᱤᱞᱤ ᱠᱚ ᱛᱟᱦᱮᱸ ᱠᱟᱱᱟ? ᱛᱮᱞᱟ, ᱨᱟᱯᱟᱡᱽ ᱠᱚ ᱛᱟᱦᱮᱸ ᱠᱟᱱᱟ᱾ ᱥᱮᱫᱟᱭ ᱡᱩᱜᱽ ᱨᱮ ᱥᱟᱱᱛᱟᱲ ᱠᱚᱫᱚ ᱚᱠᱟ ᱨᱮᱠᱚ ᱡᱟᱹᱛᱤ ᱯᱟᱹᱨᱤᱥ ᱠᱚ ᱦᱟᱹᱴᱤᱧ ᱞᱮᱫᱟ? ᱛᱮᱞᱟ, ᱥᱟᱥᱟᱝ ᱵᱮᱰ ᱨᱮ᱾ ᱠᱮᱯᱴᱮᱱ ᱵᱨᱩᱠ ᱫᱚ ᱚᱠᱚᱭᱮ ᱛᱟᱦᱮᱸ ᱠᱟᱱᱟ? ᱛᱮᱞᱟ, ᱵᱷᱟᱜᱚᱞᱯᱩᱨ ᱨᱮᱱ ᱥᱩᱯᱟᱨᱤᱱᱴᱮᱱᱰᱮᱱᱴ᱾ ᱚᱠᱚᱭ ᱥᱟᱦᱮᱵᱽ ᱫᱚ ᱪᱤᱞᱤᱢᱤᱞᱤ ᱥᱟᱦᱮᱵᱽ ᱢᱮᱱᱛᱮ ᱠᱚ ᱪᱷᱟᱹᱴᱭᱟᱹᱨ ᱞᱮᱫᱮ? ᱛᱮᱞᱟ, ᱠᱞᱤᱵᱞᱮᱱᱰ᱾ ᱥᱤᱫᱩ ᱠᱟᱹᱱᱦᱩ ᱛᱟᱠᱚ ᱨᱮᱱ ᱢᱤᱥᱨᱟᱣᱟᱜ ᱧᱩᱛᱩᱢ ᱪᱮᱫ? ᱛᱮᱞᱟ, ᱢᱟᱱᱠᱤ᱾ ᱚᱠᱚᱭ ᱤᱝᱨᱮᱡᱽ ᱥᱟᱦᱮᱵᱽ ᱵᱷᱚᱜᱽᱱᱟᱰᱤᱦᱤ ᱨᱮ ᱥᱮᱸᱜᱮᱞ ᱮ ᱫᱷᱚᱨᱟᱣ ᱞᱮᱫᱟ? ᱛᱮᱞᱟ, ᱴᱩᱜᱩᱰ ᱥᱟᱦᱮᱵᱽ᱾ ᱠᱩᱠᱞᱤ, ᱢᱩᱱᱰᱟ ᱠᱚᱭᱤᱡ ᱢᱟᱱᱚᱛ ᱵᱚᱸᱜᱟ ᱫᱚ ᱪᱤᱞᱤ ᱠᱚ ᱢᱮᱛᱟᱭᱟ? ᱛᱮᱞᱟ, ᱥᱤᱧ ᱵᱚᱸᱜᱟ᱾ ᱪᱷᱚᱴᱚᱨᱟᱭ ᱫᱮᱥ ᱢᱟᱹᱡᱷᱤ ᱨᱮᱭᱟᱜ ᱠᱟᱛᱷᱟ ᱯᱩᱛᱷᱤ ᱚᱠᱚᱭ ᱚᱞ? ᱛᱮᱞᱟ, ᱨᱟᱭᱟ ᱥᱚᱨᱮᱱᱟᱜ ᱚᱞ᱾ ᱫᱚᱝ ᱫᱚ ᱚᱠᱟᱨᱮ ᱡᱟᱱᱟᱢ ᱞᱮᱱᱟ? ᱛᱮᱞᱟ, ᱦᱤᱦᱤᱲᱤ ᱯᱤᱯᱤᱲᱤ ᱨᱮ ᱡᱟᱱᱟᱢ ᱞᱮᱱᱟ᱾ ᱨᱮᱵᱷᱟᱨᱮᱱᱰ L.O. ᱥᱠᱨᱮᱯᱥᱨᱩᱰ ᱜᱚᱢᱠᱮ ᱫᱚ ᱚᱠᱟ ᱨᱮᱱᱮ ᱛᱟᱦᱮᱸ ᱠᱟᱱᱟ? ᱛᱮᱞᱟ, ᱱᱚᱨᱣᱮ ᱫᱤᱥᱚᱢ ᱨᱮᱱᱮ ᱛᱟᱦᱮᱸ ᱠᱟᱱᱟ᱾ ᱱᱮᱠᱥᱴ ᱠᱚᱥᱪᱮᱱ, ᱚᱞ ᱫᱚᱦᱚ ᱚᱱᱚᱬᱦᱮ ᱯᱩᱛᱷᱤ ᱛᱤᱥ ᱪᱷᱟᱯᱟ ᱞᱮᱱᱟ? ᱛᱮᱞᱟ, 1974 ᱥᱟᱞ ᱨᱮ ᱪᱷᱟᱯᱟ ᱞᱮᱱᱟ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱚᱸ ᱱᱚᱣᱟ ᱡᱟᱹᱛᱤᱭᱟᱹᱨᱤ ᱥᱮᱨᱮᱧ ᱫᱚ ᱚᱠᱚᱭ ᱚᱞ ᱟᱠᱟᱫᱟ? ᱛᱮᱞᱟ, ᱥᱟᱹᱫᱷᱩ ᱨᱟᱢᱪᱟᱸᱫᱽ ᱢᱩᱨᱢᱩᱭ ᱚᱞ ᱟᱠᱟᱫᱟ᱾ ᱛᱷᱟᱨ ᱪᱮᱛᱟᱱ ᱛᱷᱟᱨ ᱱᱚᱣᱟ ᱫᱚ ᱚᱠᱚᱭᱟᱜ ᱚᱞ? ᱛᱮᱞᱟ, ᱨᱮᱵᱷᱟᱨᱮᱱᱰ ᱮᱱᱰᱨᱤᱭᱩ ᱠᱮᱢᱵᱮᱞᱟᱜ ᱚᱞ᱾ ᱞᱤᱴᱟᱹ ᱜᱚᱰᱮᱛ ᱯᱩᱛᱷᱤ ᱛᱤᱱᱟᱹᱜ ᱥᱟᱞ ᱨᱮ ᱪᱷᱟᱯᱟ ᱞᱮᱱᱟ? ᱛᱮᱞᱟ, 1979 ᱥᱟᱞ ᱨᱮ ᱪᱷᱟᱯᱟ ᱞᱮᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱥᱯᱤᱨᱤᱪᱩᱣᱟᱞ ᱜᱩᱨᱩ ᱢᱟᱹᱱ ᱫᱚ ᱚᱠᱟ ᱤᱭᱩᱱᱤᱵᱷᱟᱨᱥᱤᱴᱤ ᱠᱷᱚᱱᱮ ᱧᱟᱢ ᱞᱮᱫᱟ? ᱛᱮᱞᱟ, ᱠᱮᱞᱤᱯᱷᱳᱨᱱᱤᱭᱟ ᱤᱭᱩᱱᱤᱵᱷᱟᱨᱥᱤᱴᱤ ᱠᱷᱚᱱ᱾ ᱮᱥᱮᱠᱟ ᱨᱮᱱᱟᱜ ᱯᱳᱭᱞᱳ ᱢᱤᱫᱩᱱ ᱫᱚ ᱚᱠᱟᱨᱮ ᱦᱩᱭ ᱞᱮᱱᱟ? ᱛᱮᱞᱟ, ᱵᱮᱛᱠᱩᱸᱫᱽᱨᱤ ᱰᱟᱹᱦᱤ ᱨᱮ ᱦᱩᱭ ᱞᱮᱱᱟ᱾ ᱚᱱᱚᱬᱦᱮ ᱵᱟᱦᱟ ᱰᱟᱹᱞᱣᱟᱹ ᱚᱠᱚᱭᱟᱜ ᱚᱞ ᱠᱟᱱᱟ? ᱛᱮᱞᱟ, ᱯᱟᱹᱣᱩᱞ ᱡᱩᱡᱷᱟᱹᱨ ᱥᱚᱨᱮᱱᱟᱜ᱾ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱯᱳᱭᱞᱳ ᱯᱩᱛᱷᱤ ᱫᱚ ᱚᱠᱟ ᱠᱟᱱᱟ? ᱛᱮᱞᱟ, ᱵᱷᱩᱨᱠᱟᱹ ᱤᱯᱤᱞ᱾ ᱵᱷᱩᱨᱠᱟᱹ ᱤᱯᱤᱞ ᱯᱩᱛᱷᱤ ᱫᱚ ᱚᱠᱟ ᱟᱠᱷᱚᱨ ᱛᱮ ᱯᱳᱭᱞᱳ ᱪᱷᱟᱯᱟ ᱞᱮᱱᱟ? ᱛᱮᱞᱟ, ᱫᱮᱵᱽᱱᱟᱜᱚᱨᱤ ᱞᱤᱯᱤ ᱛᱮ ᱯᱳᱭᱞᱳ ᱪᱷᱟᱯᱟ ᱞᱮᱱᱟ᱾ ᱠᱚᱵᱤ ᱥᱟᱨᱚᱫᱟ ᱯᱨᱚᱥᱟᱫᱽ ᱠᱤᱥᱠᱩ ᱯᱳᱭᱞᱳ ᱚᱠᱟ ᱥᱟᱶᱦᱮᱫ ᱥᱟᱠᱟᱢ ᱨᱮᱱ ᱥᱟᱥᱟᱯᱲᱟᱣ ᱮ ᱛᱟᱦᱮᱸ ᱠᱟᱱᱟ? ᱛᱮᱞᱟ, ᱥᱩᱥᱟᱹᱨ ᱥᱟᱠᱟᱢ ᱨᱮᱱ ᱥᱟᱥᱟᱯᱲᱟᱣ ᱮ ᱛᱟᱦᱮᱸ ᱠᱟᱱᱟ᱾ ᱠᱚᱵᱤ ᱥᱟᱨᱚᱫᱟ ᱯᱨᱚᱥᱟᱫᱽ ᱠᱤᱥᱠᱩ ᱛᱤᱱᱟᱹᱜ ᱥᱟᱞ ᱨᱮ ᱟᱫᱚᱨᱥᱚ ᱥᱤᱠᱠᱷᱚᱠ ᱞᱮᱠᱟᱛᱮ ᱨᱟᱥᱴᱨᱚᱯᱚᱛᱤ ᱯᱩᱨᱚᱥᱠᱟᱨ ᱮ ᱧᱟᱢ ᱞᱮᱫᱟ? ᱛᱮᱞᱟ, 1973 ᱠᱷᱚᱱ 74 ᱥᱟᱞ ᱨᱮ ᱧᱟᱢ ᱞᱮᱫᱼᱟ᱾ ᱫᱩᱞᱟᱹᱲ ᱯᱤᱭᱳ ᱦᱟᱸᱥᱫᱟ ᱚᱠᱚᱭᱟᱜ ᱵᱟᱦᱱᱟ ᱧᱩᱛᱩᱢ ᱠᱟᱱᱟ? ᱛᱮᱞᱟ, ᱫᱤᱡᱽᱯᱚᱫ ᱦᱟᱸᱥᱫᱟ ᱦᱟᱜ᱾ ᱤᱱᱟᱹ ᱛᱟᱭᱚᱢ ᱠᱚᱵᱤ ᱥᱟᱨᱚᱫᱟ ᱯᱨᱚᱥᱟᱫᱽ ᱠᱤᱥᱠᱩ ᱛᱤᱱᱟᱹᱜ ᱥᱟᱞ ᱨᱮ ᱵᱤᱫᱷᱟᱱ ᱥᱚᱵᱷᱟ ᱵᱷᱳᱴ ᱨᱮ ᱛᱤᱸᱜᱩ ᱞᱮᱱᱟ? ᱛᱮᱞᱟ, 1962 ᱥᱟᱞ ᱨᱮ ᱛᱤᱸᱜᱩ ᱞᱮᱱᱟ᱾ ᱚᱠᱚᱭ ᱨᱟᱥᱴᱨᱚᱯᱚᱛᱤᱭᱟᱜ ᱛᱤ ᱛᱮ ᱥᱟᱨᱚᱫᱟ ᱯᱨᱚᱥᱟᱫᱽ ᱠᱤᱥᱠᱩ ᱜᱚᱢᱠᱮ ᱟᱫᱚᱨᱥᱚ ᱥᱤᱠᱠᱷᱚᱠ ᱨᱮᱱᱟᱜ ᱥᱤᱨᱯᱟᱹᱭ ᱟᱛᱟᱝ ᱞᱮᱫᱟ? ᱛᱮᱞᱟ, V.V. ᱜᱤᱨᱤᱭᱟᱜ ᱛᱤ ᱛᱮ᱾ ᱤᱧ ᱞᱟᱹᱜᱤᱫ ᱟᱢᱟᱜ ᱡᱤᱣᱤ ᱞᱚᱜᱼᱟ ᱥᱮ ᱵᱟᱝ ᱠᱷᱮᱞᱳᱸᱰ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ ᱡᱚᱫᱩᱱᱟᱛᱷ ᱢᱩᱨᱢᱩ᱾ ᱦᱟᱲᱟᱢ ᱠᱟᱰᱟ ᱵᱷᱮᱱᱛᱟ ᱠᱟᱛᱷᱟ ᱨᱮᱭᱟᱜ ᱢᱮᱱᱮᱛ ᱫᱚ ᱪᱮᱫ ᱠᱟᱱᱟ? ᱛᱮᱞᱟ ᱦᱟᱹᱛᱤ᱾ ᱡᱚᱥ ᱥᱟᱱᱛᱟᱞ ᱫᱚ ᱚᱠᱚᱭᱟᱜ ᱵᱟᱦᱱᱟ ᱧᱩᱛᱩᱢ? ᱛᱮᱞᱟ ᱡᱚᱞᱮᱥᱣᱚᱨ ᱥᱚᱨᱮᱱᱟᱜ ᱵᱟᱦᱱᱟ ᱧᱩᱛᱩᱢ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱯᱳᱭᱞᱳ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱛᱮᱞᱟ 1900 ᱥᱟᱞ ᱨᱮ᱾ ᱯᱚᱱᱰᱤᱛ ᱨᱚᱜᱷᱩᱱᱟᱛᱷ ᱢᱩᱨᱢᱩ ᱫᱚ ᱛᱤᱱᱟᱹᱜ ᱥᱟᱞ ᱨᱮ ᱠᱟᱴ ᱨᱮᱱᱟᱜ ᱪᱷᱟᱯᱟ ᱠᱚᱞᱮ ᱵᱮᱱᱟᱣ ᱞᱮᱫᱟ? ᱛᱮᱞᱟ 1938 ᱥᱟᱞ ᱨᱮ ᱵᱮᱱᱟᱣ ᱞᱮᱫᱟ᱾ ᱮᱛᱟᱝ ᱞᱩᱴᱤ ᱵᱷᱮᱱᱛᱟ ᱠᱟᱛᱷᱟ ᱨᱮᱱᱟᱜ ᱢᱮᱱᱮᱛ ᱫᱚ ᱪᱮᱫ ᱠᱟᱱᱟ? ᱛᱮᱞᱟ ᱨᱟᱹᱜᱤ ᱦᱚᱲ᱾ ᱯᱤᱞᱪᱩ ᱦᱟᱲᱟᱢ ᱨᱮᱱ ᱯᱳᱭᱞᱳ ᱩᱛᱟᱹᱨᱤᱡ ᱜᱤᱫᱽᱨᱟᱹ ᱫᱚ ᱪᱮᱫ ᱯᱟᱹᱨᱤᱥᱮ ᱮᱢᱟᱫᱮ ᱛᱟᱦᱮᱸ ᱠᱟᱱᱟ? ᱛᱮᱞᱟ ᱦᱟᱸᱥᱫᱟ ᱯᱟᱹᱨᱤᱥᱮ ᱮᱢᱟᱫᱮ ᱛᱟᱦᱮᱸ ᱠᱟᱱᱟ᱾ ᱥᱟᱶᱛᱟ ᱥᱩᱥᱟᱹᱨ ᱟᱨ ᱥᱩᱞᱩᱠ ᱛᱮ ᱛᱟᱦᱮᱱ ᱞᱟᱹᱜᱤᱫ ᱪᱟᱢᱯᱟ ᱫᱤᱥᱚᱢ ᱨᱮ ᱵᱮᱥᱨᱟ ᱠᱚᱫᱚ ᱪᱮᱫ ᱠᱟᱹᱢᱤ ᱠᱚ ᱟᱯᱱᱟᱨ ᱟᱹᱱᱤᱡ ᱛᱟᱦᱮᱸᱫ? ᱛᱮᱞᱟ ᱱᱟᱪᱚᱱᱤᱭᱟᱹ᱾ ᱛᱩᱠ ᱰᱟᱝ ᱫᱚ ᱪᱮᱫ ᱠᱟᱹᱢᱤ ᱨᱮ ᱞᱟᱹᱠᱛᱤ ᱢᱮᱱᱟᱜ ᱟᱠᱟᱫᱟ? ᱛᱮᱞᱟ ᱵᱟᱯᱞᱟ ᱠᱟᱹᱢᱤ ᱨᱮ᱾ ᱵᱤᱱᱛᱤ ᱫᱚ ᱥᱮᱨᱣᱟ ᱞᱮᱠᱟᱛᱮ ᱛᱤᱱᱟᱹᱜ ᱞᱮᱠᱟᱱᱟᱜ ᱢᱮᱱᱟᱜᱼᱟ? ᱛᱮᱞᱟ ᱯᱮ ᱞᱮᱠᱟᱱ ᱢᱮᱱᱟᱜᱼᱟ᱾ ᱜᱤᱞᱣᱟᱨᱤ ᱮᱱᱮᱡ ᱫᱚ ᱚᱠᱟ ᱮᱱᱮᱡ ᱨᱮᱭᱟᱜ ᱢᱤᱫ ᱦᱟᱹᱴᱤᱧ ᱠᱟᱱᱟ? ᱛᱮᱞᱟ ᱥᱚᱦᱨᱟᱭ ᱮᱱᱮᱡ ᱨᱮᱭᱟᱜ ᱢᱤᱫ ᱦᱟᱹᱴᱤᱧ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾